ᱫᱮᱵᱽᱜᱚᱱ ᱫᱮᱵᱟᱜᱚᱱ ᱠᱚ ᱡᱚᱠᱷᱚᱱ ᱠᱚ ᱟᱬᱜᱚ ᱠᱟᱱ ᱛᱟᱦᱮᱱᱟ ᱛᱚᱲᱮ ᱥᱩᱛᱟᱹᱢ ᱛᱮ, ᱟᱨᱚ ᱠᱟᱛᱷᱟ ᱨᱮ ᱱᱚᱣᱟ ᱠᱚ ᱞᱟᱹᱭ ᱠᱟᱫᱟ ᱟᱵᱚᱨᱮᱱ ᱯᱩᱨᱩᱫᱷᱩᱞ ᱠᱚ᱾ ᱪᱮᱫ ᱠᱚ ᱞᱟᱹᱭ ᱠᱟᱫᱟ? ᱫᱮᱵᱽᱜᱚᱱ ᱫᱮᱵᱟᱜᱚᱱ ᱠᱚ ᱢᱟ ᱠᱚ ᱟᱬᱜᱚ ᱨᱟᱠᱟᱵ ᱠᱟᱱ ᱛᱟᱦᱮᱸᱫ, ᱟᱨᱚ ᱩᱱᱠᱩ ᱥᱚᱨᱚᱜᱽᱯᱩᱨ ᱨᱮ ᱡᱟᱦᱟᱸᱭ ᱠᱟᱯᱤᱞ ᱜᱟᱹᱭ ᱠᱚᱦᱚᱸ ᱠᱚ ᱞᱟᱹᱭᱟ, ᱚᱱᱟ ᱛᱚᱲᱮ ᱥᱩᱛᱟᱹᱢ ᱛᱮᱠᱚ ᱟᱬᱜᱚ ᱠᱟᱱ ᱛᱟᱦᱮᱱᱟ᱾ ᱟᱫᱚ ᱩᱱ ᱥᱚᱢᱚᱭ ᱠᱟᱛᱷᱟᱭ ᱱᱚᱣᱟ ᱠᱚ ᱞᱟᱹᱭ ᱠᱮᱫᱟ, ᱪᱮᱫ ᱠᱚ ᱞᱟᱹᱭᱟ? ᱛᱟᱨᱮ ᱛᱟᱱᱟ ᱛᱟᱱᱟ, ᱛᱟᱨᱮ ᱛᱟᱱᱟ ᱨᱮ ᱦᱚᱭ, ᱛᱟᱨᱮ ᱛᱟᱱᱟ ᱛᱟᱱᱟ, ᱛᱟᱱᱟ ᱥᱚᱨᱚᱜᱽ ᱨᱮ ᱠᱚ ᱛᱤᱧᱟ ᱠᱚᱯᱤᱞᱟ ᱜᱟᱹᱭ ᱫᱚ ᱛᱚᱲᱮ ᱥᱩᱛᱟᱹᱢ ᱥᱚᱱᱟ ᱛᱮᱠᱚ ᱟᱬᱜᱚᱱᱟ, ᱟᱫᱚᱢ ᱫᱟᱞ ᱨᱮ ᱛᱤᱸᱜᱩ ᱠᱟᱛᱮ ᱡᱟᱞᱟᱯᱩᱨᱤ ᱨᱮ ᱫᱟᱜ ᱠᱚ ᱧᱩᱭᱟ᱾ ᱞᱟᱹᱭ ᱟᱠᱚ ᱫᱚ ᱱᱚᱣᱟ ᱥᱚᱨᱚᱜᱽᱯᱩᱨᱤ ᱨᱮ ᱡᱚᱠᱷᱚᱱ ᱥᱚᱨᱚᱜᱽᱯᱩᱨᱤ ᱠᱷᱚᱱ ᱠᱚ ᱟᱬᱜᱚ ᱠᱟᱱ ᱛᱟᱦᱮᱸᱱᱟ ᱚᱱᱟ ᱛᱚᱲᱮ ᱥᱩᱛᱟᱹᱢ ᱛᱮ, ᱞᱟᱹᱭ ᱟᱠᱚ ᱥᱟᱫᱚᱢ ᱠᱷᱩᱨᱟᱹ ᱞᱮᱠᱟ ᱜᱮ ᱜᱚᱴᱟ ᱜᱮ ᱠᱷᱩᱨᱟᱹ ᱛᱟᱦᱮᱸ ᱠᱟᱱ ᱛᱟᱠᱚᱣᱟ ᱠᱟᱹᱯᱤ ᱜᱟᱹᱭ ᱠᱚᱣᱟᱜ ᱦᱚᱸ᱾ ᱟᱨ ᱚᱱᱟ ᱛᱚᱲᱮ ᱥᱩᱛᱟᱹᱢ ᱨᱮ ᱟᱬᱜᱚ ᱨᱟᱠᱟᱵ, ᱟᱬᱜᱚ ᱨᱟᱠᱟᱵ ᱛᱮ ᱵᱟᱨ ᱦᱟᱹᱴᱤᱧ ᱛᱮ ᱦᱟᱹᱴᱤᱧ ᱠᱟᱱᱟ, ᱡᱟᱦᱟᱸ ᱫᱚ ᱦᱮᱲ ᱠᱟᱛᱮ ᱦᱟᱹᱴᱤᱧ ᱠᱟᱱᱟ᱾ ᱚᱱᱠᱟᱱ ᱚᱠᱛᱚ ᱨᱮᱜᱮ ᱢᱤᱫᱴᱮᱡ ᱠᱟᱹᱯᱤ ᱜᱟᱹᱭ ᱱᱚᱝᱠᱟ ᱫᱟᱜ ᱛᱮᱛᱟᱝ ᱞᱮᱫᱮᱭᱟ, ᱢᱟᱱᱮ ᱢᱚᱪᱟ ᱦᱚᱸ ᱫᱟᱜ ᱛᱮᱛᱟᱝ ᱛᱮ ᱯᱷᱮᱰ ᱞᱮᱱ ᱛᱟᱭᱟ᱾ ᱟᱫᱚ ᱡᱚᱠᱷᱚᱱᱮ ᱦᱮᱡ ᱮᱱᱟ, ᱩᱱᱤ ᱦᱚᱸ ᱚᱱᱟ ᱫᱚᱢᱫᱟᱞ ᱨᱮ ᱛᱤᱸᱜᱩ ᱠᱟᱛᱮ ᱡᱟᱞᱟᱯᱩᱨ ᱡᱚᱠᱷᱚᱱ ᱫᱟᱜ ᱧᱩᱭᱟ, ᱟᱨ ᱫᱟᱜ ᱧᱩᱭᱮᱫ ᱠᱷᱟᱡ ᱫᱚ ᱟᱭᱟᱜ ᱢᱚᱪᱟ ᱨᱮ ᱡᱟᱦᱟᱸ ᱯᱷᱮᱰ ᱫᱚ ᱚᱸᱰᱮ ᱢᱚᱪᱟ ᱠᱷᱚᱱ ᱪᱷᱟᱰᱟᱣ ᱠᱟᱛᱮ ᱡᱟᱞᱟᱯᱩᱨ ᱨᱮᱭᱟᱜ ᱫᱟᱜ ᱨᱮ ᱟᱫᱚ ᱪᱟᱯᱤᱭᱮᱱᱟ᱾ ᱟᱫᱚ ᱡᱚᱠᱷᱚᱱ ᱚᱱᱟ ᱫᱟᱜ ᱡᱟᱞᱟᱯᱩᱨ ᱨᱮᱭᱟᱜ ᱫᱟᱜ ᱪᱮᱛᱟᱱ ᱨᱮ ᱪᱟᱯᱤᱭᱮᱱᱟ, ᱟᱫᱚ ᱚᱱᱟ ᱫᱚ ᱵᱮᱥᱤ ᱥᱟᱺᱜᱤᱧ ᱫᱚ ᱵᱟᱝ ᱪᱟᱞᱟᱜ ᱠᱟᱱᱟ, ᱚᱱᱟ ᱫᱚᱢᱫᱟᱞ ᱡᱟᱦᱟᱸ ᱢᱮᱱᱟᱜᱼᱟ ᱚᱱᱟ ᱠᱚᱨᱮ ᱜᱮ ᱟᱹᱪᱩᱨ ᱵᱟᱲᱟᱭᱟ᱾ ᱟᱹᱪᱩᱨ ᱵᱟᱲᱟᱭ ᱢᱮᱱᱠᱷᱟᱱ ᱚᱱᱟ ᱠᱷᱚᱱ ᱯᱚᱥᱟᱜ ᱦᱚᱸ ᱵᱟᱝ ᱯᱚᱥᱟᱜ ᱞᱮᱱᱟ, ᱪᱮᱫ ᱦᱚᱸ ᱵᱟᱝ᱾ ᱟᱫᱚ ᱫᱤᱱ ᱫᱤᱱ ᱛᱮ ᱟᱫᱚ ᱟᱯᱚᱱ ᱟᱹᱣᱞᱤ ᱯᱟᱭᱨᱟᱜ ᱠᱚ ᱪᱟᱞᱟᱜᱼᱟ ᱡᱟᱞᱟᱯᱩᱨᱤ ᱛᱮ, ᱡᱟᱦᱟᱸᱭ ᱡᱟᱦᱟᱸ ᱛᱤᱨᱮ ᱠᱚ ᱢᱚᱱ ᱮᱫᱟ ᱩᱱ ᱨᱮᱜᱮ ᱠᱚ ᱪᱟᱞᱟᱜᱼᱟ᱾ ᱴᱷᱟᱹᱠᱩᱨ ᱦᱚᱸ ᱱᱚᱝᱠᱟ ᱜᱮ ᱴᱷᱟᱹᱠᱨᱟᱹᱱ ᱮᱨᱟ ᱢᱤᱫ ᱫᱤᱱᱮ ᱢᱮᱛᱟᱭ ᱠᱟᱱᱟ ᱡᱮ, "ᱤᱧ ᱫᱚ ᱡᱟᱞᱟᱯᱩᱨ ᱛᱮ ᱩᱢᱩᱜ ᱤᱧ ᱪᱟᱞᱟᱜ ᱠᱟᱱᱟ, ᱟᱨ ᱟᱢ ᱫᱟᱠᱟ ᱠᱚ ᱤᱥᱤᱱ ᱵᱟᱲᱟᱭ ᱛᱮᱜᱮ ᱨᱩᱣᱟᱹᱲ ᱦᱤᱡᱩᱜᱼᱟ᱾" ᱢᱮᱱᱫᱟ, "ᱥᱟᱹᱨᱤ ᱜᱮ?" ᱢᱮᱱᱫᱟ, "ᱦᱮᱸ, ᱞᱚᱜᱚᱱ ᱜᱮᱧ ᱦᱤᱡᱩᱜᱼᱟ᱾" ᱟᱫᱚ ᱢᱮᱱᱫᱟ, "ᱱᱟᱲᱠᱟ ᱥᱟᱯᱷᱟ ᱦᱤᱡᱩᱜ ᱛᱤᱧ ᱫᱚ᱾" ᱟᱫᱚ ᱥᱚᱨᱚᱜᱽᱯᱩᱨᱤ ᱠᱷᱚᱱ ᱜᱮ ᱚᱸᱰᱮ ᱴᱷᱟᱹᱠᱩᱨ ᱫᱚ ᱦᱟᱥᱟᱭ ᱤᱫᱤ ᱠᱮᱫᱟ ᱱᱟᱲᱠᱟ ᱞᱟᱹᱜᱤᱫ ᱛᱮ᱾ ᱡᱚᱠᱷᱚᱱ ᱟᱫᱚ ᱦᱟᱥᱟᱭ ᱤᱫᱤ ᱠᱮᱫᱟ, ᱚᱱᱟ ᱡᱟᱞᱟᱯᱩᱨᱤ ᱛᱤᱭᱳᱜ ᱠᱮᱫᱟ ᱡᱚᱠᱷᱚᱱ, ᱢᱮᱱᱫᱟ, ᱥᱚᱱᱟ ᱜᱟᱸᱰᱳ ᱡᱟᱦᱟᱸ ᱠᱚ ᱜᱷᱟᱴ ᱠᱟᱱᱟ, ᱚᱱᱟ ᱜᱷᱟᱴ ᱵᱷᱤᱛᱨᱤ ᱨᱮ ᱚᱱᱟ ᱦᱟᱥᱟ ᱫᱚᱭ ᱥᱤᱯᱤᱭᱮᱫᱟ ᱱᱟᱲᱠᱟ ᱞᱟᱹᱜᱤᱫ ᱛᱮ᱾ ᱟᱫᱚ ᱱᱟᱲᱠᱟ ᱞᱟᱹᱜᱤᱫ ᱡᱚᱠᱷᱚᱱᱮ ᱥᱤᱯᱤᱭᱮᱫᱟ, ᱥᱤᱯᱤ ᱥᱤᱯᱤ ᱛᱮᱜᱮ ᱚᱠᱟ ᱞᱮᱠᱟ ᱢᱚᱱ ᱨᱮ ᱟᱭ ᱩᱢᱟᱹᱱ ᱠᱮᱫᱟ ᱡᱮ ᱚᱱᱟ ᱦᱟᱥᱟ ᱨᱮᱱ ᱜᱮ ᱟᱫᱚᱭ ᱵᱮᱱᱟᱣᱮᱫ ᱠᱚᱣᱟ, ᱱᱚᱝᱠᱟᱭ ᱵᱮᱱᱟᱣᱮᱫ ᱠᱚᱣᱟ᱾ ᱯᱳᱭᱞᱳ ᱛᱮᱫᱚ ᱢᱤᱫᱴᱮᱱ ᱦᱟᱹᱠᱩ ᱵᱚᱨᱱᱚᱭ ᱵᱮᱱᱟᱣ ᱠᱮᱫᱮᱭᱟ, ᱦᱟᱹᱠᱩ ᱵᱚᱨᱱᱚᱭ ᱵᱮᱱᱟᱣ ᱠᱮᱫᱮᱭᱟ, ᱟᱫᱚ ᱧᱩᱛᱩᱢ ᱚᱞ ᱟᱫᱮᱭᱟ, ᱡᱤᱣᱤ ᱫᱟᱱᱮ ᱮᱢᱟᱫᱮᱭᱟ ᱟᱨ ᱚᱝ ᱜᱚᱫ ᱠᱟᱫᱮᱭᱟ᱾ ᱟᱨ ᱚᱱᱟ ᱜᱟᱹᱭ ᱯᱷᱮᱰ ᱨᱮ ᱢᱮᱫ ᱢᱟᱨᱥᱟᱞ ᱮ ᱦᱟᱛᱟᱣ ᱠᱮᱫᱟ ᱟᱨ ᱡᱟᱞᱟᱯᱩᱨᱤ ᱨᱮᱭᱟᱜ ᱫᱟᱜ ᱨᱮᱭ ᱩᱱᱩᱢ ᱮᱱᱟ᱾ ᱩᱱᱤ ᱡᱟᱦᱟᱸᱭ ᱧᱩᱛᱩᱢ ᱟᱫᱮᱭᱟ, ᱩᱱᱤ ᱫᱚ ᱨᱟᱜᱷᱚᱵ ᱯᱚᱣᱟᱨ ᱮ ᱥᱤᱨᱡᱟᱹᱣ ᱠᱮᱫᱮᱭᱟ᱾ ᱤᱱᱟᱹ ᱛᱟᱭᱚᱢ ᱟᱨ ᱚᱱᱠᱟ ᱜᱮ ᱦᱟᱥᱟ ᱨᱮᱱᱮ ᱵᱮᱱᱟᱣ ᱠᱚ ᱵᱮᱱᱟᱣ ᱵᱮᱱᱟᱣ ᱛᱮ ᱟᱨ ᱢᱤᱫᱴᱮᱡ ᱵᱮᱱᱟᱣ ᱠᱮᱫᱮᱭᱟ᱾ ᱩᱱᱤ ᱦᱚᱸ ᱚᱱᱠᱟ ᱜᱮ ᱡᱤᱣᱤ ᱫᱟᱱᱮ ᱮᱢᱟᱫᱮᱭᱟ ᱟᱨ ᱚᱝ ᱜᱚᱫ ᱠᱟᱫᱮᱭᱟ᱾ ᱟᱨ ᱚᱱᱟ ᱜᱟᱹᱭ ᱯᱷᱮᱰ ᱨᱮᱜᱮ ᱛᱟᱹᱠᱤᱡ ᱮᱱᱟ᱾ ᱚᱸᱰᱮ ᱠᱷᱚᱱ ᱜᱮ ᱢᱮᱫ ᱢᱟᱨᱥᱟᱞ ᱧᱟᱢ ᱠᱮᱫᱟ ᱟᱨ ᱡᱟᱞᱟᱯᱩᱨᱤ ᱨᱮ ᱵᱚᱞᱚᱭᱮᱱᱟ᱾ ᱟᱨ ᱡᱚᱠᱷᱚᱱ ᱩᱱᱤ ᱦᱚᱸᱭ ᱥᱤᱨᱡᱟᱹᱣ ᱠᱮᱫᱮᱭᱟ, ᱩᱱᱤ ᱫᱚ ᱚᱠᱚᱭ ᱥᱤᱨᱡᱟᱹᱣ ᱠᱮᱫᱮᱭᱟ? ᱩᱱᱤ ᱫᱚ ᱫᱷᱤᱨᱤ ᱠᱟᱴᱠᱚᱢ ᱥᱤᱨᱡᱟᱹᱣ ᱠᱮᱫᱮᱭᱟ᱾ ᱟᱨ ᱚᱱᱠᱟ ᱜᱮ ᱦᱟᱥᱟ ᱨᱮ ᱵᱮᱱᱟᱣ ᱠᱚᱣᱟ, ᱵᱮᱱᱟᱣ ᱵᱮᱱᱟᱣ ᱛᱮ ᱟᱨ ᱢᱤᱫᱴᱮᱡ ᱵᱮᱱᱟᱣ ᱠᱮᱫᱮᱭᱟ᱾ ᱩᱱᱤ ᱦᱚᱸ ᱡᱤᱣᱤ ᱫᱟᱱᱮ ᱮᱢᱟᱫᱮᱭᱟ, ᱚᱝ ᱜᱚᱫ ᱠᱟᱫᱮᱭᱟᱭ ᱟᱨ ᱜᱟᱹᱭ ᱯᱷᱮᱰ ᱨᱮ ᱢᱮᱫ ᱢᱟᱨᱥᱟᱞ ᱛᱟᱭ ᱛᱟᱦᱞᱮ ᱩᱱᱩᱢ ᱮᱱᱟ᱾ ᱟᱫᱚ ᱩᱱᱤ ᱦᱚᱸᱭ ᱧᱩᱛᱩᱢ ᱟᱫᱮᱭᱟ, ᱱᱩᱭ ᱫᱚ ᱥᱚᱞᱮ ᱤᱪᱟᱹᱜ᱾ ᱟᱫᱚ ᱩᱱᱤ ᱥᱚᱞᱮ ᱤᱪᱟᱹᱜ ᱵᱮᱱᱟᱣ ᱠᱮᱫᱮᱭᱟ᱾ ᱱᱚᱝᱠᱟ ᱠᱟᱛᱮ ᱵᱮᱱᱟᱣ ᱠᱚᱜᱮᱭᱟ ᱠᱚ ᱫᱟᱜ ᱨᱮᱱ ᱦᱟᱹᱠᱩ ᱠᱷᱚᱱ ᱮᱦᱚᱵ ᱠᱟᱛᱮ ᱨᱚᱴᱮ ᱠᱚ, ᱡᱟᱦᱟᱸ ᱚᱠᱟ ᱞᱮᱠᱟ ᱟᱡ ᱟᱭ ᱢᱚᱱᱮ ᱫᱟᱜ ᱨᱮ ᱡᱟᱦᱟᱸ ᱛᱤᱱᱟᱹᱜ ᱧᱮᱞ ᱚᱱᱠᱟ ᱵᱮᱱᱟᱣ ᱠᱚ᱾ ᱟᱫᱚ ᱟᱹᱰᱤ ᱚᱠᱛᱚᱭ ᱞᱟᱜᱟᱣ ᱠᱟᱫᱟ, ᱢᱮᱱᱠᱷᱟᱱ ᱵᱟᱭ ᱨᱩᱣᱟᱹᱲ ᱠᱟᱱᱟ ᱚᱲᱟᱜ᱾ ᱟᱫᱚ ᱴᱷᱟᱹᱠᱨᱟᱹᱱ ᱮᱨᱟ ᱢᱮᱱᱮ, ᱮᱱᱟᱝ ᱨᱮ ᱯᱟᱭᱨᱟ ᱦᱮᱡ ᱞᱮᱱᱟ, ᱱᱤᱛ ᱦᱚᱸ ᱵᱟᱭ ᱦᱤᱡᱩᱜ ᱠᱟᱱᱟ, ᱪᱮᱫ ᱪᱤᱠᱟᱹᱭᱮᱱᱟ? ᱦᱟᱯᱮ ᱥᱮ ᱧᱮᱞ ᱟᱹᱜᱩᱭᱟ᱾ ᱚᱱᱟ ᱚᱠᱛᱚ ᱴᱷᱟᱹᱠᱨᱟᱹᱱ ᱮᱨᱟ ᱫᱚ ᱦᱮᱞᱟᱜ ᱠᱟᱱᱟ, ᱛᱚᱲᱮ ᱥᱩᱛᱟᱹᱢ ᱛᱮ ᱟᱬᱜᱚ ᱪᱟᱞᱟᱜ ᱠᱟᱱᱟ ᱦᱚᱦᱚᱣᱟᱭ ᱞᱟᱹᱜᱤᱫ ᱛᱮ᱾ ᱟᱫᱚ ᱯᱷᱟᱨᱟᱠ ᱠᱷᱚᱱ ᱜᱮ ᱧᱮᱞᱮ ᱠᱟᱱᱟ, ᱪᱤᱞᱤ ᱠᱚᱪᱚ ᱚᱱᱟ ᱦᱟᱥᱟ ᱨᱮ ᱵᱮᱱᱟᱣ ᱠᱟᱱᱟ, ᱚᱝᱜᱚ ᱠᱚ ᱠᱟᱱᱟ, ᱟᱨ ᱜᱟᱹᱭ ᱠᱷᱟᱹᱸᱰ ᱠᱚ ᱛᱟᱹᱠᱤᱡᱚᱜ ᱠᱟᱱᱟ ᱟᱨ ᱠᱚ ᱰᱩᱵᱩᱡᱚᱜ ᱠᱟᱱᱟ, ᱟᱨ ᱚᱠᱟ ᱥᱮᱫ ᱛᱮᱠᱚ ᱪᱟᱞᱟᱜ ᱠᱟᱱᱟ᱾ ᱟᱫᱚ ᱢᱮᱱᱟ, ᱴᱷᱤᱠ ᱜᱮᱭᱟ, ᱟᱫᱚ ᱵᱟᱹᱧ ᱦᱚᱦᱚᱣᱟᱭᱟ, ᱡᱩᱫᱤ ᱦᱟᱸᱜ ᱤᱧ ᱧᱮᱞᱮ, ᱛᱟᱦᱞᱮ ᱛᱚ ᱜᱟᱯᱟ ᱦᱟᱸᱜ ᱵᱟᱭ ᱦᱮᱡ ᱦᱚᱪᱚᱧ᱾ ᱤᱧ ᱦᱚᱸ ᱜᱟᱯᱟ ᱦᱮᱡ ᱠᱟᱛᱮ ᱦᱟᱹᱯᱤ ᱦᱟᱹᱯᱤ ᱤᱧ ᱫᱚ ᱟᱨ ᱤᱧ ᱦᱚᱸ ᱚᱱᱠᱟ ᱡᱩᱛ ᱠᱚ ᱟᱨ ᱤᱧ ᱦᱚᱸ ᱜᱚᱫ ᱠᱟᱠᱚᱣᱟ᱾ ᱟᱫᱚ ᱚᱱᱠᱟ ᱠᱟᱛᱮ ᱡᱩᱛ ᱡᱩᱛ ᱛᱮ ᱡᱟᱦᱟᱸᱭ ᱡᱩᱛᱮᱫ ᱠᱚᱣᱟ ᱴᱷᱟᱹᱠᱩᱨ, ᱫᱟᱜ ᱨᱮ ᱡᱤᱱᱛᱤ ᱯᱤᱯᱤᱲᱤ ᱡᱟᱦᱟᱸ ᱛᱤᱱᱟᱹᱜ ᱠᱚ ᱧᱮᱞᱮᱫ ᱠᱚ ᱡᱚᱛᱚ ᱵᱤᱧ ᱠᱤᱫᱤᱧ ᱡᱚᱛᱚ ᱡᱩᱛ ᱠᱮᱫ ᱠᱚᱣᱟ ᱫᱟᱜ ᱨᱮ᱾ ᱟᱫᱚ ᱩᱱᱠᱩ ᱫᱚ ᱱᱚᱝᱠᱟᱱ ᱠᱚ ᱡᱩᱛ ᱠᱚᱣᱟ, ᱫᱟᱜ ᱨᱮᱦᱚᱸ ᱡᱩᱛ ᱠᱟᱜ ᱠᱚᱣᱟ, ᱫᱟᱜ ᱨᱮᱦᱚᱸ ᱠᱚ ᱛᱟᱦᱮᱸ ᱫᱟᱲᱮᱭᱟᱜᱼᱟ, ᱜᱷᱩᱴᱩ ᱨᱮᱦᱚᱸ ᱠᱚ ᱫᱟᱬᱟ ᱫᱟᱲᱮᱭᱟᱜᱼᱟ, ᱱᱚᱝᱠᱟᱱ ᱠᱚ ᱥᱤᱨᱡᱟᱹᱣ ᱠᱮᱫ ᱠᱚᱣᱟ᱾ ᱟᱫᱚ ᱱᱚᱝᱠᱟᱱ ᱠᱚ ᱥᱤᱨᱡᱟᱹᱣ ᱥᱤᱨᱡᱟᱹᱣ ᱛᱮ ᱟᱹᱰᱤ ᱩᱛᱟᱹᱨ ᱵᱤᱞᱚᱢ ᱮᱱᱟᱭ᱾ ᱟᱨ ᱡᱚᱠᱷᱚᱱ ᱚᱲᱟᱜ ᱨᱩᱣᱟᱹᱲ ᱦᱮᱡ ᱮᱱᱟ, ᱨᱩᱣᱟᱹᱲ ᱦᱮᱡ ᱠᱟᱛᱮ ᱴᱷᱟᱹᱠᱨᱟᱹᱱ ᱮᱨᱟᱭ ᱠᱩᱞᱤ ᱠᱮᱫᱮᱭᱟ, ᱟᱹᱰᱤ ᱵᱤᱞᱚᱢ ᱫᱚ ᱪᱮᱫ ᱪᱤᱠᱟᱹᱭᱮᱫ ᱛᱟᱦᱮᱸᱱᱟ? ᱟᱫᱚ ᱢᱮᱱᱫᱟ, ᱫᱚ ᱪᱮᱫ ᱪᱤᱠᱟᱹᱭᱮᱫ ᱛᱟᱦᱮᱸᱱᱟ? ᱯᱟᱭᱨᱟ ᱛᱮᱜᱮ ᱩᱱᱟᱹᱜ ᱵᱤᱞᱚᱢ ᱮᱱᱟ, ᱟᱨ ᱱᱚᱜᱼᱚᱭ ᱱᱟᱲᱠᱟ ᱥᱮᱫ ᱜᱮᱞᱮ ᱵᱟᱨ ᱯᱮ ᱫᱷᱟᱣ ᱱᱟᱲᱠᱟᱜ ᱠᱟᱱᱟ᱾ ᱟᱫᱚ ᱢᱮᱱᱠᱷᱟᱱ ᱴᱷᱟᱹᱠᱨᱟᱹᱱ ᱮᱨᱟ ᱩᱱᱤ ᱫᱚ ᱵᱟᱭ ᱢᱮᱛᱟᱭ ᱠᱟᱱᱟ ᱡᱮ ᱧᱮᱞ ᱟᱠᱟᱫ ᱢᱤᱭᱟᱹᱧ ᱥᱮ ᱪᱤᱞᱤ ᱠᱚ ᱢᱮᱱᱟᱜ ᱠᱚᱣᱟ, ᱚᱱᱟ ᱠᱚᱫᱚ ᱵᱟᱭ ᱢᱮᱛᱟᱫᱮᱭᱟ᱾ ᱟᱫᱚ ᱢᱮᱱᱫᱟ, ᱴᱷᱤᱠ ᱜᱮᱭᱟ᱾ ᱩᱱᱤ ᱫᱚᱭ ᱧᱮᱞ ᱮᱫᱟ ᱴᱷᱟᱹᱠᱨᱟᱹᱱ ᱮᱨᱟ ᱫᱚ ᱮᱲᱮ ᱠᱟᱛᱷᱟᱭ ᱞᱟᱹᱭ ᱠᱟᱱᱟ᱾ ᱩᱱᱤ ᱫᱚᱭ ᱧᱮᱞ ᱟᱠᱟᱫᱮᱭᱟ᱾ ᱫᱚᱥᱟᱨ ᱦᱤᱞᱳᱜ ᱚᱱᱠᱟ ᱜᱮ ᱫᱟᱠᱟ ᱠᱚ ᱪᱚᱸᱫᱟ ᱦᱚᱴᱚ ᱠᱟᱫᱟᱭ ᱴᱷᱟᱹᱠᱨᱟᱹᱱ ᱮᱨᱟ, ᱟᱨᱮ ᱢᱮᱱᱫᱟ, ᱤᱧ ᱫᱚᱧ ᱪᱟᱞᱟᱜ ᱠᱟᱱᱟ ᱡᱟᱞᱟᱯᱩᱨᱤ ᱛᱮ ᱩᱢᱩᱜ᱾ ᱟᱨ ᱫᱟᱠᱟ ᱠᱚᱫᱚ ᱧᱮᱞ ᱠᱟᱫᱟ, ᱢᱮᱱᱫᱟ, ᱦᱮᱸ, ᱞᱚᱜᱚᱱ ᱜᱮᱢ ᱦᱤᱡᱩᱜ, ᱢᱮᱱᱫᱟ, ᱦᱮᱸ, ᱦᱤᱡᱩᱜ ᱟᱹᱧ᱾ ᱢᱮᱱᱠᱷᱟᱱ ᱚᱱᱮ ᱡᱮ ᱦᱮᱞᱟᱣ ᱟᱠᱟᱱ ᱴᱷᱟᱹᱠᱨᱟᱹᱱ ᱮᱨᱟ, ᱟᱨ ᱚᱱᱟ ᱦᱟᱥᱟ ᱚᱱᱠᱟ ᱜᱮ ᱥᱤᱯᱤ ᱡᱩᱛ ᱠᱟᱫᱟ᱾ ᱩᱱᱤ ᱫᱚ ᱥᱤᱯᱤ ᱡᱩᱛ ᱠᱮᱫ ᱠᱷᱟᱱ ᱵᱟᱨᱭᱟᱭ ᱵᱮᱱᱟᱣ ᱠᱮᱫ ᱠᱤᱱᱟ ᱦᱟᱥᱟ ᱨᱮ ᱪᱮᱫ ᱞᱮᱠᱟ? ᱪᱮᱬᱮ ᱵᱚᱨᱚᱱᱮ ᱵᱮᱱᱟᱣ ᱠᱟᱫ ᱠᱤᱱᱟ᱾ ᱪᱮᱬᱮ ᱵᱚᱨᱚᱱ ᱮᱢ ᱠᱟᱫ, ᱵᱮᱱᱟᱣ ᱢᱟ ᱵᱮᱱᱟᱣ ᱠᱟᱫ ᱠᱤᱱ᱾ ᱟᱨ ᱢᱮᱛᱟ ᱠᱤᱱ ᱠᱟᱱᱟ, ᱫᱩ ᱵᱟᱪᱷᱟ ᱪᱟᱞᱟᱜ ᱢᱮ, ᱫᱩ ᱵᱟᱪᱷᱟ ᱩᱰᱩᱠ ᱢᱮ᱾ ᱟᱫᱚ ᱱᱚᱝᱠᱟᱭ ᱞᱚᱠᱷᱟ ᱵᱟᱲᱟᱭᱮᱫ ᱠᱤᱱᱟ, ᱫᱩ ᱵᱟᱪᱷᱟ ᱪᱟᱞᱟᱜ ᱢᱮ, ᱫᱩ ᱵᱟᱪᱷᱟ᱾ ᱟᱫᱚ ᱵᱟᱝ ᱠᱤᱱ ᱩᱰᱟᱹᱜ ᱠᱟᱱᱟ, ᱡᱤᱣᱤ ᱫᱟᱱ ᱛᱚ ᱟᱨ ᱵᱟᱭ ᱮᱢ ᱫᱟᱲᱮᱭᱟᱠᱤᱱ ᱠᱟᱱᱟ᱾ ᱚᱱᱟ ᱚᱠᱛᱚ ᱪᱮᱫ ᱮ ᱪᱤᱠᱟᱹᱭᱟ? ᱞᱚᱠᱷᱟ ᱞᱚᱠᱷᱟ ᱛᱮ ᱵᱚᱦᱚᱜ ᱠᱚᱦᱚᱸ ᱫᱟᱨᱠᱟ ᱫᱟᱞᱤ ᱪᱟᱵᱟᱣ ᱟᱠᱟᱱ ᱛᱟᱭᱟ᱾ ᱟᱨ ᱡᱟᱦᱟᱸ ᱫᱟᱨᱮ ᱨᱮ ᱜᱚᱜᱚ ᱞᱩᱜᱽᱲᱤ ᱛᱟᱦᱮᱸ ᱠᱟᱱᱟ, ᱚᱱᱟ ᱦᱚᱸ ᱦᱚᱥᱚᱨ ᱧᱩᱨᱩ ᱟᱠᱟᱱᱟ᱾ ᱟᱫᱚᱭ ᱢᱮᱱᱫᱟ, ᱮᱱᱟᱝ ᱨᱮ ᱦᱮᱞᱟᱣ ᱠᱚ, ᱱᱤᱛ ᱦᱚᱸ ᱵᱟᱭ ᱦᱤᱡᱩᱜ ᱠᱟᱱᱟ, ᱪᱮᱫ ᱪᱤᱠᱟᱹᱭᱮᱫᱟ? ᱴᱷᱟᱹᱠᱩᱨ ᱢᱮᱛᱟᱭ ᱠᱟᱱᱟ, ᱮ ᱢᱟᱨᱟᱝ ᱵᱩᱨᱩ, ᱫᱩ ᱥᱮ ᱮᱱᱟᱝ ᱨᱮ ᱴᱷᱟᱹᱠᱨᱟᱹᱱ ᱮᱨᱟ ᱪᱟᱞᱟᱣ ᱠᱟᱱᱟ, ᱦᱚᱦᱚ ᱟᱹᱜᱩᱭᱮᱢ ᱥᱮ, ᱱᱤᱛ ᱦᱚᱸ ᱵᱟᱭ ᱦᱤᱡᱩᱜ ᱠᱟᱱ ᱫᱚ᱾ ᱟᱫᱚ ᱢᱮᱱᱫᱟ, ᱴᱷᱤᱠ ᱟᱪᱷᱮ, ᱛᱟᱦᱞᱮ ᱦᱮᱞᱟᱜ ᱠᱟᱱᱟ᱾ ᱟᱫᱚ ᱩᱱ ᱡᱚᱠᱷᱟᱡ ᱢᱟᱨᱟᱝ ᱵᱩᱨᱩ ᱦᱮᱞᱟᱜ ᱠᱟᱱᱟ, ᱴᱷᱟᱹᱠᱨᱟᱹᱱ ᱮᱨᱟ ᱦᱚᱸ᱾ ᱦᱚᱦᱚ ᱞᱟᱹᱜᱤᱫ ᱛᱮ ᱟᱫᱚ ᱡᱚᱠᱷᱚᱱ ᱜᱮ ᱦᱮᱞᱟᱣ ᱤᱫᱤᱜ ᱠᱟᱱᱟ ᱛᱚᱲᱮ ᱥᱩᱛᱟᱹᱢ ᱛᱮ, ᱡᱚᱠᱷᱚᱱᱮ ᱥᱩᱨ ᱪᱟᱞᱟᱣ ᱮᱱᱟ, ᱟᱫᱚ ᱯᱷᱟᱨᱟᱠ ᱠᱷᱚᱱ ᱜᱮ ᱧᱮᱞᱮ ᱠᱟᱱᱟ, ᱫᱟᱨᱠᱟ ᱫᱟᱞᱤ ᱪᱟᱵᱟᱣ ᱠᱟᱱᱟᱭ, ᱱᱩᱭ ᱴᱷᱮᱱ ᱫᱚ ᱚᱦᱚᱧ ᱪᱟᱞᱟᱣ ᱠᱚᱜᱼᱟ᱾ ᱟᱛᱨᱟ ᱠᱷᱚᱱ ᱜᱮ ᱨᱩᱣᱟᱹᱲ ᱦᱮᱡ ᱮᱱᱟ ᱢᱟᱨᱟᱝ ᱵᱩᱨᱩ ᱫᱚ᱾ ᱨᱩᱣᱟᱹᱲ ᱦᱮᱡ ᱠᱟᱛᱮ ᱴᱷᱟᱹᱠᱩᱨ ᱢᱮᱛᱟᱭ ᱠᱟᱱᱟ, "ᱩᱠᱩᱨ ᱢᱟᱨᱟᱝ ᱵᱩᱨᱩ ᱦᱤᱡᱩᱜ ᱠᱟᱱᱟᱭ?" ᱴᱷᱟᱹᱠᱩᱨ ᱟᱫᱚ ᱢᱮᱱᱫᱟ, "ᱦᱮᱸ, ᱦᱤᱡᱩᱜ ᱠᱟᱱᱟᱭ, ᱦᱚᱨ ᱨᱤᱧ ᱧᱮᱞ ᱠᱮᱫᱮᱭᱟ᱾" ᱢᱮᱱᱠᱷᱟᱱ ᱩᱱᱤ ᱴᱷᱮᱱ ᱫᱚ ᱵᱟᱭ ᱪᱟᱞᱟᱣ ᱫᱟᱲᱮ ᱠᱟᱫᱟ, ᱩᱱᱤ ᱪᱮᱫ ᱜᱮ ᱵᱟᱭ ᱢᱮᱱ ᱠᱟᱣᱫᱮᱭᱟ᱾ ᱟᱫᱚ ᱩᱱ ᱡᱚᱠᱷᱟᱡ ᱢᱮᱱᱫᱟ, "ᱛᱟᱦᱞᱮ ᱱᱩᱭ ᱫᱚ ᱵᱟᱭ ᱦᱤᱡᱩᱜ ᱠᱟᱱᱟ, ᱢᱟᱨᱟᱝ ᱵᱩᱨᱩ ᱢᱮᱱ ᱠᱮᱫᱟ ᱦᱤᱡᱩᱜ ᱠᱟᱱᱟᱭ, ᱟᱨᱚ ᱟᱹᱰᱤ ᱜᱷᱟᱹᱲᱤᱡ ᱵᱤᱞᱚᱢᱚᱜ ᱠᱟᱱ ᱜᱮᱭᱟ, ᱛᱟᱦᱞᱮ ᱪᱮᱫ ᱪᱤᱠᱟᱹᱭᱟ?" ᱩᱱ ᱡᱚᱠᱷᱟᱡ ᱢᱟᱨᱟᱝ ᱵᱩᱨᱩ ᱜᱮ ᱠᱩᱞᱤ ᱠᱟᱱᱟ, "ᱥᱟᱹᱨᱤ ᱥᱟᱹᱨᱤ ᱢᱮᱱ ᱮᱫᱟ?" "ᱦᱮᱸ, ᱥᱟᱹᱨᱤ ᱥᱟᱹᱨᱤ᱾" ᱟᱫᱚ ᱢᱮᱱᱫᱟ, "ᱩᱠᱩᱨ ᱛᱚ ᱱᱤᱛ ᱦᱚᱸ ᱵᱟᱭ ᱦᱤᱡᱩᱜ ᱠᱟᱱ ᱫᱚ, ᱤᱧ ᱜᱤᱧ ᱦᱮᱞᱟᱣ ᱞᱮᱜᱮ᱾" ᱩᱱ ᱥᱚᱢᱚᱭ ᱴᱷᱟᱹᱠᱩᱨ ᱟᱡ ᱜᱮᱭ ᱪᱟᱞᱟᱜ ᱠᱟᱱᱟ᱾ ᱪᱟᱞᱟᱣ ᱮᱱᱟᱭ, ᱪᱟᱞᱟᱣ ᱠᱟᱛᱮ ᱡᱚᱠᱷᱚᱱᱮ ᱥᱮᱱ ᱥᱩᱨ ᱮᱱᱟ, ᱥᱮᱱ ᱥᱩᱨ ᱠᱟᱛᱮ ᱧᱮᱞᱮ ᱠᱟᱱ, ᱚᱦᱚ, ᱱᱚᱣᱟ ᱦᱚᱛᱮᱡ ᱛᱮᱜᱮ ᱢᱟᱨᱟᱝ ᱵᱩᱨᱩ ᱫᱚ ᱵᱟᱭ ᱦᱚᱦᱚ ᱫᱟᱲᱮ ᱠᱟᱫᱟ, ᱥᱩᱨ ᱜᱮ ᱵᱟᱭ ᱥᱩᱨ ᱫᱟᱲᱮ ᱠᱟᱫᱟ, ᱵᱚᱦᱚᱜ ᱠᱚᱦᱚᱸ ᱫᱟᱨᱠᱟ ᱫᱟᱞᱤ ᱠᱟᱛᱮ, ᱟᱫᱚ ᱱᱚᱛᱮ ᱫᱚ ᱪᱟ ᱥᱩᱨᱩᱜᱼᱟ᱾ ᱟᱫᱚ ᱩᱱ ᱥᱚᱢᱚᱭ ᱴᱷᱟᱹᱠᱩᱨ ᱪᱤᱠᱟᱹ ᱠᱮᱫᱟ? ᱫᱮᱭᱟ ᱥᱮᱫ ᱠᱷᱚᱱ ᱜᱟᱹᱫᱩᱡ ᱠᱟᱛᱮ ᱢᱮᱛᱟᱭᱟ, "ᱮ ᱴᱷᱤᱯᱤ, ᱱᱚᱰᱮ ᱫᱚ ᱪᱮᱫ ᱮᱢ ᱪᱤᱠᱟᱹᱭᱮᱫᱟ?" ᱟᱫᱚ ᱟᱹᱪᱩᱨ ᱠᱟᱛᱮ ᱠᱚᱭᱚᱜ ᱠᱮᱫᱟ, "ᱦᱮᱸ, ᱪᱮᱫ ᱮᱢ ᱢᱮᱱᱫᱟ?" ᱢᱮᱱᱫᱟ, "ᱪᱚ, ᱵᱟᱢ ᱪᱟᱞᱟᱜᱼᱟ? ᱮᱱᱟᱱ ᱨᱮ ᱩᱢᱩᱢ ᱦᱮᱡ ᱠᱟᱱᱟ, ᱱᱤᱛ ᱦᱚᱸ ᱵᱟᱢ ᱦᱤᱡᱩᱜ ᱠᱟᱱᱟ᱾ ᱚᱱᱟᱛᱮ ᱯᱟᱸᱡᱟᱧ ᱦᱮᱡ ᱮᱱᱟ᱾" ᱟᱫᱚᱭ ᱢᱮᱱᱫᱟ, ᱴᱷᱟᱹᱠᱩᱨ ᱮ ᱢᱮᱱᱫᱟ, "ᱱᱩᱠᱤᱱ ᱵᱟᱨᱭᱟ ᱪᱮᱬᱮ ᱠᱚ ᱢᱮ ᱡᱩᱛ ᱠᱟᱜ ᱠᱤᱱᱟ᱾ ᱱᱩᱠᱤᱱ ᱵᱟᱝᱠᱤᱱ ᱩᱰᱟᱹᱣ ᱞᱮᱱᱠᱷᱟᱱ ᱤᱧ ᱫᱚ ᱵᱟᱹᱧ ᱪᱟᱞᱟᱜᱼᱟ᱾" ᱟᱫᱚᱭ ᱢᱮᱱᱫᱟ, "ᱮ ᱠᱷᱤᱯᱤ, ᱱᱩᱠᱤᱱ ᱫᱚ ᱡᱤᱣᱤ ᱢᱮᱱᱟᱜ ᱛᱟᱹᱠᱤᱱᱟ, ᱱᱩᱠᱤᱱ ᱫᱚᱠᱤᱱ ᱩᱰᱟᱹᱜᱼᱟ? ᱱᱩᱠᱤᱱ ᱫᱚ ᱵᱟᱹᱠᱤᱱ ᱩᱰᱟᱹᱜᱼᱟ᱾ ᱱᱩᱠᱤᱱ ᱫᱚ ᱵᱟᱹᱲᱤᱡ ᱜᱮᱠᱤᱱ ᱢᱮᱛᱟ ᱦᱚᱪᱚ ᱠᱤᱱᱟ᱾" ᱟᱫᱚ ᱩᱱ ᱥᱚᱢᱚᱭ ᱩᱱᱤ ᱴᱷᱟᱹᱠᱩᱨ ᱮ ᱢᱮᱱᱫᱟ, "ᱦᱮᱸ, ᱦᱚᱞᱟ ᱟᱢᱨᱮᱱ ᱫᱚᱠᱚ ᱪᱟᱞᱟᱜ ᱠᱟᱱ ᱛᱟᱦᱮᱱᱟ, ᱛᱮᱦᱮᱧ ᱤᱧ ᱨᱮᱱ ᱱᱩᱠᱤᱱ ᱵᱟᱹᱠᱤᱱ ᱩᱰᱟᱹᱜᱼᱟ? ᱛᱟᱦᱞᱮ ᱱᱩᱠᱤᱱ ᱵᱟᱹᱠᱤᱱ ᱩᱰᱟᱹᱣ ᱞᱮᱠᱷᱟᱱ ᱫᱚ ᱪᱟᱞᱟᱣ ᱦᱚᱸ ᱵᱟᱭ ᱪᱟᱞᱟᱜᱼᱟ ᱛᱚ᱾" ᱟᱫᱚ ᱢᱮᱱᱫᱟ, "ᱛᱚᱵᱮ ᱨᱮᱜᱮ ᱥᱮ ᱪᱮᱫ ᱤᱧ ᱪᱤᱠᱟᱹᱭᱟ? ᱵᱟᱹᱧ ᱩᱰᱟᱹᱣ ᱟᱹᱠᱤᱱ ᱛᱟᱭ ᱠᱷᱟᱡ ᱫᱚ ᱵᱟᱭ ᱪᱟᱞᱟᱜᱼᱟ᱾" ᱚᱱᱮ ᱡᱮ ᱢᱤᱫᱴᱮᱱ ᱡᱤᱜᱤᱨ ᱮ ᱥᱟᱵ ᱟᱠᱟᱫ, ᱡᱮ ᱱᱩᱠᱤᱱ ᱵᱟᱹᱠᱤᱱ ᱩᱰᱟᱹᱣ ᱞᱮᱠᱷᱟᱱ ᱫᱚ ᱵᱟᱹᱧ ᱪᱟᱞᱟᱜᱼᱟ᱾ ᱟᱨ ᱛᱟᱦᱞᱮ ᱛᱚ ᱵᱟᱝ ᱜᱟᱱᱚᱜ ᱠᱟᱱᱟ, ᱛᱟᱦᱞᱮ ᱱᱩᱠᱤᱱ ᱤᱧ ᱩᱰᱟᱹᱣ ᱠᱟᱹᱠᱤᱱ ᱛᱟᱭ ᱦᱩᱭᱩᱜᱼᱟ᱾ ᱩᱱ ᱥᱚᱢᱚᱭ ᱴᱷᱟᱹᱠᱩᱨ ᱫᱚ ᱢᱮᱱᱫᱟ, "ᱛᱟᱦᱞᱮ ᱱᱩᱠᱤᱱ ᱫᱚ ᱡᱤᱣᱤ ᱫᱟᱱᱤᱧ ᱮᱢᱟ ᱠᱤᱱᱟ, ᱟᱨ ᱡᱤᱣᱤ ᱫᱟᱱ ᱮᱢ ᱠᱟᱛᱮ ᱱᱩᱠᱤᱱ ᱵᱟᱹᱧ ᱩᱰᱟᱹᱣ ᱞᱮᱠᱷᱟᱱ ᱫᱚ ᱵᱟᱭ ᱪᱟᱞᱟᱜᱼᱟ᱾" ᱩᱱ ᱥᱚᱢᱚᱭ ᱩᱱᱤ ᱴᱷᱟᱹᱠᱩᱨ ᱩᱱᱠᱤᱱ ᱡᱟᱦᱟᱸᱭ ᱦᱟᱥᱟ ᱨᱮᱱ ᱪᱮᱬᱮ ᱡᱩᱛ ᱠᱟᱜ ᱠᱤᱱᱟ, ᱡᱤᱣᱤ ᱫᱟᱱᱮ ᱮᱢᱟ ᱠᱤᱱᱟ, ᱟᱨ ᱚᱸᱜᱚᱨ ᱠᱟᱜ ᱠᱤᱱᱟ, ᱟᱨ ᱚᱱᱟ ᱜᱟᱹᱭ ᱯᱷᱮᱰ ᱨᱮᱠᱤᱱ ᱢᱮᱫ ᱢᱟᱨᱥᱟᱞ ᱠᱤᱱ ᱦᱟᱛᱟᱣ ᱠᱮᱫᱟ᱾ ᱟᱫᱚ ᱩᱱᱠᱤᱱ ᱫᱚᱠᱤᱱ ᱩᱰᱟᱹᱣ ᱪᱟᱞᱟᱣ ᱞᱮᱱᱟ ᱥᱮ ᱪᱮᱛᱟᱱ ᱥᱮᱫ ᱠᱤᱱ ᱩᱰᱟᱹᱣ ᱪᱟᱞᱟᱣ ᱤᱫᱤᱭᱮᱱᱟ᱾ ᱟᱨ ᱱᱚᱝᱠᱟ ᱠᱤᱱ ᱨᱟᱜ ᱦᱟᱞᱟᱝ ᱤᱫᱤ ᱠᱮᱫᱟ, ᱠᱟᱛᱷᱟ ᱫᱚ ᱱᱚᱣᱟ ᱠᱚ ᱢᱮᱱ ᱦᱚᱪᱚ ᱠᱟᱫᱟ᱾ ᱛᱟᱦᱟᱨᱮ ᱛᱟ, ᱱᱟ, ᱛᱟ, ᱛᱟᱦᱟᱨᱮ ᱱᱚᱝᱠᱟ ᱠᱤᱱ ᱨᱟᱜ ᱦᱟᱞᱟᱝ ᱤᱫᱤ ᱠᱮᱫᱟ ᱟᱨ ᱩᱱᱠᱤᱱ ᱫᱚ ᱥᱚᱨᱚᱜᱽᱯᱩᱨᱤ ᱠᱤᱱ ᱩᱰᱟᱹᱣ ᱪᱟᱞᱟᱣ ᱮᱱᱟ᱾ ᱡᱚᱠᱷᱚᱱ ᱥᱚᱨᱚᱜᱽᱯᱩᱨᱤ ᱠᱤᱱ ᱛᱤᱭᱳᱜ ᱠᱮᱫᱟ, ᱟᱫᱚ ᱚᱱᱠᱟ ᱠᱤᱱ ᱨᱟᱜ ᱤᱫᱤ ᱠᱮᱫᱟ᱾ ᱟᱫᱚ ᱚᱱᱮ ᱡᱮ ᱚᱱᱟ ᱡᱟᱦᱟᱸ ᱜᱟᱹᱭᱯᱷᱟᱹᱲ ᱨᱮ ᱡᱚᱛᱚ ᱦᱚᱲ ᱡᱳᱜᱽᱫᱟᱱ ᱠᱚ ᱧᱟᱢ ᱠᱮᱫᱟ ᱥᱮ ᱢᱮᱫ ᱢᱟᱨᱥᱟᱞ ᱠᱚ ᱧᱟᱢ ᱠᱮᱫᱟ, ᱟᱫᱚ ᱚᱱᱟ ᱜᱟᱹᱭᱯᱷᱟᱹᱲ ᱫᱚ ᱫᱤᱱ ᱫᱤᱱ ᱛᱮ ᱟᱫᱚ ᱦᱟᱨᱟ ᱤᱫᱤᱜ ᱠᱟᱱᱟ᱾ ᱡᱚᱠᱷᱚᱱ ᱟᱫᱚ ᱞᱟᱹᱴᱩ ᱤᱫᱤᱜ ᱠᱟᱱᱟ, ᱟᱫᱚ ᱱᱚᱝᱠᱟᱱ ᱚᱠᱛᱚ ᱨᱮ ᱴᱷᱟᱹᱠᱩᱨ ᱟᱨ ᱢᱟᱨᱟᱝ ᱵᱩᱨᱩ ᱛᱮ ᱟᱨ ᱡᱟᱞᱟᱯᱩᱨᱤ ᱩᱢᱩᱜ ᱠᱤᱱ ᱪᱟᱞᱟᱣ ᱞᱮᱱᱟ᱾ ᱟᱫᱚ ᱩᱱᱨᱮ ᱢᱟᱨᱟᱝ ᱵᱩᱨᱩ ᱴᱷᱟᱹᱠᱩᱨ ᱮ ᱠᱩᱞᱤ ᱠᱟᱱᱟ, "ᱦᱮᱸᱫᱟ ᱴᱷᱟᱹᱠᱩᱨ, ᱚᱱᱟ ᱜᱟᱹᱭᱯᱷᱟᱹᱲ ᱫᱚ ᱠᱟᱹᱴᱤᱡ ᱯᱟᱨᱟ ᱛᱟᱦᱮᱸ ᱠᱟᱱᱟ, ᱫᱤᱱ ᱫᱤᱱ ᱛᱮ ᱢᱟᱨᱟᱝ ᱞᱟᱹᱴᱩ ᱦᱟᱨᱟ ᱤᱫᱤᱜ ᱠᱟᱱᱟ, ᱚᱱᱟ ᱫᱚ ᱪᱮᱫ ᱢᱮᱱᱟᱜᱼᱟ?" ᱟᱫᱚ ᱢᱮᱱᱫᱟ, "ᱫᱚᱢᱮ ᱨᱮᱜᱮ ᱥᱮ?" ᱢᱮᱱᱫᱟ, "ᱫᱩ ᱪᱟᱞᱟᱜ ᱢᱮ ᱟᱨ ᱧᱮᱞ ᱟᱹᱜᱩᱭ ᱢᱮ, ᱚᱱᱟ ᱵᱷᱤᱛᱤᱨ ᱫᱚ ᱪᱮᱫ ᱢᱮᱱᱟᱜᱼᱟ?" ᱟᱫᱚ ᱢᱮᱱᱫᱟ, "ᱚᱸᱰᱮᱧ ᱪᱟᱞᱟᱜᱼᱟ, ᱯᱟᱥᱮᱡ ᱤᱧ ᱰᱩᱵᱩᱡᱚᱜ?" ᱟᱫᱚ ᱢᱮᱱᱫᱟ, "ᱫᱩ ᱥᱮ ᱤᱧ ᱵᱷᱚᱨ ᱤᱧ ᱮᱢᱟᱢ ᱠᱷᱟᱱ ᱫᱩ ᱵᱟᱢ ᱰᱩᱵᱩᱡᱚᱜᱼᱟ, ᱛᱚᱵᱮ ᱴᱮᱦᱞᱟ ᱢᱮ᱾" ᱟᱫᱚ ᱡᱮᱢᱚᱱ ᱵᱷᱚᱨᱮ ᱮᱢᱟ ᱫᱮᱭᱟ, ᱟᱫᱚ ᱢᱟᱨᱟᱝ ᱵᱩᱨᱩ ᱴᱷᱟᱹᱠᱩᱨ ᱵᱷᱚᱨᱮ ᱮᱢᱟ ᱫᱮ ᱛᱟᱵᱮᱨ ᱛᱟᱵᱮᱨ ᱛᱮ ᱦᱮᱞᱟᱣ ᱮᱱᱟ, ᱦᱮᱞᱟᱣ ᱠᱟᱛᱮ ᱚᱱᱟ ᱜᱟᱹᱭᱯᱷᱟᱹᱲ ᱫᱷᱟᱨᱮ ᱫᱷᱟᱨᱮ ᱛᱮ ᱟᱹᱪᱩᱨᱚᱜ ᱠᱟᱱᱟ ᱛᱟᱵᱮᱨ ᱛᱟᱵᱮᱨ ᱛᱮ᱾ ᱟᱨ ᱚᱱᱟ ᱜᱟᱹᱭᱯᱷᱟᱹᱲ ᱵᱮᱸᱜᱮᱫ ᱛᱟᱭ ᱵᱷᱤᱛᱤᱨ ᱨᱮ ᱧᱮᱞ ᱫᱟᱭ ᱪᱮᱫ ᱢᱮᱱᱟᱜᱼᱟ᱾ ᱧᱮᱞ ᱫᱟᱭ ᱚᱱᱟ ᱵᱷᱤᱛᱤᱨ ᱨᱮ ᱵᱟᱨᱭᱟ ᱠᱟᱹᱴᱤᱡ ᱠᱟᱹᱴᱤᱡ ᱧᱮᱞᱮᱫ ᱠᱤᱱᱟᱹ, ᱢᱮᱱᱠᱷᱟᱱ ᱵᱟᱭ ᱧᱮᱞ ᱴᱷᱤᱠ ᱫᱟᱲᱮᱭᱟᱠᱤᱱ ᱠᱟᱱᱟ ᱪᱤᱞᱤ ᱠᱟᱱᱟ ᱠᱤᱱ᱾ ᱟᱫᱚ ᱵᱟᱭ ᱧᱮᱞ ᱴᱷᱤᱠ ᱫᱟᱲᱮᱭᱟᱠᱤᱱ ᱠᱷᱟᱱ ᱫᱚ ᱨᱩᱣᱟᱹᱲ ᱦᱮᱡ ᱮᱱᱟ᱾ ᱨᱩᱣᱟᱹᱲ ᱠᱟᱛᱮ ᱴᱷᱟᱹᱠᱩᱨ ᱠᱩᱞᱤ ᱠᱮᱫᱮᱭᱟ, "ᱪᱤᱞᱤᱢ ᱧᱮᱞ ᱠᱮᱫ ᱠᱤᱱᱟ?" ᱢᱮᱱᱫᱟ, "ᱪᱤᱞᱤ ᱪᱚ ᱵᱟᱨᱭᱟ ᱠᱟᱹᱴᱤᱡ ᱠᱟᱹᱴᱤᱡ ᱢᱮᱱᱟᱜ ᱠᱤᱱᱟ, ᱵᱟᱹᱧ ᱧᱮᱞ ᱴᱷᱤᱠ ᱫᱟᱲᱮᱭᱟᱠᱤᱱ ᱠᱟᱱᱟ᱾" ᱟᱫᱚ ᱢᱮᱱᱫᱟ, "ᱴᱷᱤᱠ ᱜᱮᱭᱟ, ᱫᱤᱱᱟᱹᱢ ᱦᱤᱞᱳᱜ ᱦᱤᱨᱤ ᱠᱤᱱ ᱢᱮ ᱦᱟᱸᱜ, ᱪᱤᱞᱤ ᱠᱤᱱ ᱦᱩᱭᱩᱜ ᱠᱟᱱᱟ ᱚᱱᱟ ᱠᱚ ᱧᱮᱞ ᱠᱤᱱ ᱢᱮ᱾" ᱟᱫᱚ ᱱᱚᱝᱠᱟ ᱠᱟᱛᱮ ᱡᱚᱠᱷᱚᱱ ᱟᱫᱚ ᱦᱟᱨᱟ ᱤᱫᱤᱜ ᱠᱟᱱᱟ ᱚᱱᱟ ᱜᱟᱹᱭᱯᱷᱟᱹᱲ ᱦᱚᱸ, ᱟᱨ ᱩᱱᱠᱤᱱ ᱡᱟᱦᱟᱸᱭ ᱠᱤᱱ ᱵᱷᱤᱛᱤᱨ ᱠᱤᱱ ᱥᱤᱨᱡᱟᱹᱣ ᱟᱠᱟᱱ, ᱩᱱᱠᱤᱱ ᱠᱤᱱ ᱦᱟᱨᱟ ᱤᱫᱤᱜ ᱠᱟᱱᱟ᱾ ᱟᱫᱚ ᱚᱱᱟ ᱠᱚ ᱞᱟᱹᱭ ᱠᱷᱟᱱ, ᱡᱚᱠᱷᱚᱱ ᱚᱱᱟ ᱯᱚᱥᱟᱜ ᱠᱟᱛᱮ ᱥᱮ ᱩᱱᱠᱤᱱ ᱦᱟᱨᱟ ᱥᱟᱹᱛ ᱠᱟᱛᱮ ᱯᱚᱥᱟᱜᱚᱜ ᱫᱤᱱ ᱡᱚᱠᱷᱚᱱ ᱛᱤᱭᱳᱜᱚᱜ ᱠᱟᱱᱟ, ᱱᱚᱝᱠᱟᱱ ᱚᱠᱛᱚ ᱨᱮ ᱯᱚᱥᱟᱜ ᱟᱠᱟᱱᱟ, ᱡᱟᱦᱟᱸ ᱫᱚ ᱚᱠᱚᱭ ᱜᱮ ᱵᱟᱠᱚ ᱛᱟᱦᱮᱸ ᱠᱟᱱᱟ᱾ ᱟᱨ ᱚᱱᱠᱟᱱ ᱚᱠᱛᱚ ᱨᱮ ᱯᱚᱥᱟᱜ ᱠᱟᱛᱮ ᱚᱱᱟ ᱠᱷᱚᱱ ᱫᱚ ᱵᱟᱨᱭᱟ ᱠᱤᱱ ᱩᱰᱩᱠ ᱠᱟᱱᱟ᱾ ᱩᱰᱩᱠ ᱠᱟᱛᱮ ᱩᱱᱠᱤᱱ ᱫᱚ ᱡᱟᱞᱟᱯᱩᱨᱤ ᱨᱮᱭᱟᱜ ᱫᱟᱜ ᱪᱮᱛᱟᱱ ᱨᱮᱠᱤᱱ ᱩᱰᱟᱹᱣ ᱠᱟᱱᱟ᱾ ᱪᱮᱛᱟᱱ ᱪᱮᱛᱟᱱ ᱛᱮᱠᱤᱱ ᱩᱰᱟᱹᱣ ᱠᱟᱱᱟ᱾ ᱟᱫᱚ ᱩᱰᱟᱹᱣ ᱩᱰᱟᱹᱣ ᱛᱮ ᱡᱚᱠᱷᱚᱱ ᱠᱤᱱ ᱛᱷᱟᱠᱟᱜ ᱠᱟᱱᱟ, ᱟᱫᱚ ᱩᱱ ᱥᱚᱢᱚᱭ ᱛᱮᱫᱚ ᱩᱱᱠᱤᱱ ᱠᱤᱱ ᱨᱟᱜ ᱦᱟᱞᱟᱝ ᱮᱫᱟ᱾ ᱨᱟᱜ ᱦᱟᱞᱟᱝ ᱛᱟᱹᱠᱤᱱ ᱟᱹᱠᱤᱱᱟᱜ ᱚᱲᱟᱜ ᱫᱩᱣᱟᱹᱨ ᱞᱟᱹᱜᱤᱫ ᱚᱠᱟ ᱨᱮᱠᱤᱱ ᱛᱟᱦᱮᱱᱟ, ᱚᱠᱟ ᱨᱮ ᱵᱟᱝ᱾ ᱩᱱ ᱥᱚᱢᱚᱭ ᱠᱟᱛᱷᱟ ᱱᱚᱣᱟ ᱠᱚ ᱢᱮᱱ ᱦᱚᱪᱚ ᱞᱮᱫᱟ, ᱪᱮᱫ ᱠᱚ ᱞᱟᱹᱭ ᱞᱮᱫᱟ, ᱠᱟᱛᱷᱟ ᱫᱚ ᱱᱚᱝᱠᱟ ᱠᱚ ᱞᱟᱹᱭ ᱞᱮᱫᱟ᱾ ᱚ ᱛᱟᱦᱟᱨᱮ ᱛᱟ ᱱᱟ ᱱᱟ ᱛᱟ ᱱᱟ ᱛᱟᱨᱮ ᱛᱟ ᱱᱟ ᱱᱟ ᱨᱮ ᱚ᱾ ᱵᱟᱢ ᱵᱟᱲᱟᱭᱟ? ᱚ, ᱪᱟᱨᱡᱽ ᱪᱟᱵᱟᱣ ᱟᱠᱟᱱ ᱛᱟᱭᱟ᱾